ᱮᱱᱟᱱ ᱠᱷᱚᱱ ᱢᱮᱱᱫᱟ, ᱮᱱᱟᱱ ᱠᱷᱚᱱ ᱢᱮᱱᱫᱟ, ᱩᱰᱩᱠᱚᱜ ᱟᱵᱚᱱ ᱭᱟ, ᱩᱰᱩᱠᱚᱜ ᱟᱵᱚᱱ᱾ ᱛᱤᱱᱟᱹᱜ ᱜᱟᱱ ᱦᱚᱲ ᱠᱚ ᱦᱮᱡ ᱞᱮᱱᱟ ᱟᱨ ᱟᱢ ᱯᱟᱥᱮ ᱢᱤᱫ ᱵᱟᱨ ᱠᱟᱛᱷᱟ ᱦᱚᱸᱢ ᱢᱮᱛᱟᱜ ᱠᱚ ᱛᱟᱦᱮᱸᱜᱼᱟ᱾ ᱦᱮᱸ, ᱢᱤᱫ ᱵᱟᱨ ᱠᱟᱛᱷᱟ᱾ ᱞᱟᱦᱟ ᱞᱮᱱᱟᱢ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱤᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽᱜᱩᱰᱩ ᱭᱩᱴᱩᱵᱽ ᱪᱮᱱᱮᱞ ᱥᱮᱫ ᱠᱷᱚᱱ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱯᱮᱭᱟ ᱡᱮ ᱵᱚᱞᱮ ᱯᱟᱹᱦᱤᱞ ᱨᱮ ᱢᱤᱫᱴᱮᱱ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ, ᱱᱚᱣᱟ ᱵᱷᱤᱰᱤᱭᱳ ᱠᱞᱤᱯ ᱫᱚ ᱵᱟᱝᱞᱟ ᱫᱤᱥᱚᱢ ᱨᱮᱱᱟᱜ ᱠᱟᱱᱟ᱾ ᱦᱮᱸ ᱜᱟᱛᱮ ᱠᱚ, ᱟᱨ ᱡᱟᱦᱟᱸᱭ ᱦᱚᱲ ᱚᱸᱰᱮ ᱵᱚᱱ ᱧᱮᱞ ᱠᱮᱫ ᱠᱚᱣᱟ ᱠᱟᱛᱷᱟ ᱠᱚ ᱜᱟᱯᱟᱞ ᱢᱟᱨᱟᱜ ᱠᱟᱱᱟ, ᱱᱩᱠᱩ ᱫᱚ ᱟᱵᱚ ᱥᱟᱱᱛᱟᱞ ᱵᱚᱭᱦᱟ ᱠᱟᱱ ᱜᱮᱭᱟ ᱠᱚ᱾ ᱦᱮᱸ ᱜᱟᱛᱮ ᱠᱚ, ᱛᱚ ᱟᱵᱚ ᱥᱟᱱᱛᱟᱞ ᱵᱚᱭᱦᱟ ᱡᱮ ᱵᱟᱝᱞᱟ ᱫᱤᱥᱚᱢ ᱨᱮ ᱚᱠᱟ ᱞᱮᱠᱟ ᱦᱟᱞᱟᱛ ᱨᱮ ᱢᱮᱱᱟᱜ ᱠᱚᱣᱟ ᱟᱨ ᱪᱮᱫ ᱞᱮᱠᱟ ᱦᱟᱞᱟᱛ ᱛᱮ ᱩᱱᱠᱩ ᱫᱤᱱ ᱠᱚ ᱵᱤᱛᱟᱹᱣᱮᱫ ᱠᱟᱱᱟ ᱥᱮ ᱫᱤᱱ ᱠᱚ ᱜᱩᱡᱟᱨᱮᱫ ᱠᱟᱱᱟ, ᱚᱛ ᱦᱟᱥᱟ ᱪᱮᱫ ᱚᱵᱚᱥᱛᱟ ᱨᱮ ᱱᱤᱛᱚᱝ ᱢᱮᱱᱟᱜᱼᱟ ᱟᱨ ᱪᱮᱫ ᱞᱮᱠᱟ ᱟᱹᱛᱩ, ᱚᱲᱟᱜ, ᱟᱹᱛᱩ ᱯᱷᱮᱢᱮᱞᱤ ᱨᱮ ᱚᱲᱟᱜ ᱫᱩᱣᱟᱹᱨ ᱚᱠᱟ ᱞᱮᱠᱟ ᱵᱷᱟᱵᱮ ᱠᱚ ᱛᱟᱦᱮᱱ ᱠᱟᱱᱟ, ᱱᱚᱣᱟ ᱠᱚ ᱡᱚᱛᱚ ᱯᱮ ᱵᱟᱲᱟᱭ ᱧᱟᱢᱟ᱾ ᱡᱮ ᱵᱚᱞᱮ ᱱᱚᱣᱟ ᱵᱷᱤᱰᱤᱭᱳ ᱨᱮ ᱱᱚᱣᱟ ᱜᱮ ᱠᱚ ᱜᱟᱞᱢᱟᱨᱟᱣ ᱠᱟᱜᱼᱟ, ᱠᱟᱹᱴᱤᱡ ᱦᱩᱰᱤᱧ ᱤᱧ ᱞᱟᱹᱭ ᱯᱮ ᱜᱮ, ᱵᱟᱝᱠᱷᱟᱡ ᱫᱚ ᱵᱟᱝ ᱯᱮ ᱵᱩᱡᱷᱟᱹᱣ ᱫᱟᱲᱮᱭᱟᱜᱼᱟ᱾ ᱛᱚ ᱭᱟᱨ ᱜᱟᱛᱮ ᱠᱚ, ᱱᱚᱣᱟ ᱵᱷᱤᱰᱤᱭᱳ ᱨᱮᱫᱚ ᱱᱚᱣᱟ ᱜᱮ ᱜᱟᱯᱟᱞᱢᱟᱨᱟᱣ ᱦᱩᱭ ᱠᱟᱱᱟ ᱡᱮ ᱵᱚᱞᱮ ᱟᱵᱚ ᱥᱟᱱᱛᱟᱲ ᱚᱠᱟ ᱞᱮᱠᱟᱛᱮ ᱚᱛ ᱦᱟᱥᱟ ᱠᱚ ᱨᱮᱡ ᱮᱫ ᱵᱚᱱᱟ, ᱟᱨ ᱥᱮ ᱵᱟᱝ ᱟᱯᱮ ᱯᱮ ᱵᱟᱲᱟᱭ ᱜᱮᱭᱟ ᱟᱵᱚ ᱱᱚᱣᱟ ᱵᱷᱟᱨᱚᱛ ᱫᱤᱥᱚᱢ ᱨᱮ ᱟᱹᱰᱤ ᱫᱤᱱ ᱢᱟᱲᱟᱝ ᱨᱮᱵᱚᱱ ᱦᱮᱡ ᱠᱟᱱᱟ, ᱡᱚᱛᱚ ᱠᱷᱚᱡ ᱢᱟᱲᱟᱝ ᱨᱮ ᱟᱵᱚ ᱜᱮᱵᱚᱱ ᱦᱮᱡ ᱠᱟᱱᱟ᱾ ᱫᱟᱨᱮ ᱵᱩᱨᱩ, ᱵᱤᱨ ᱜᱟᱡᱟᱲ ᱥᱟᱱᱟᱢ ᱠᱤᱪᱷᱩ ᱢᱟᱜ ᱥᱟᱯᱷᱟ ᱠᱟᱛᱮ ᱟᱵᱚ ᱵᱚᱱ ᱵᱮᱱᱟᱣ ᱞᱮᱜᱼᱟ, ᱥᱟᱯᱷᱟ ᱞᱮᱜᱼᱟ ᱵᱚᱱ᱾ ᱛᱟᱨ ᱚᱱᱟ ᱛᱟᱭᱚᱢ ᱜᱮ ᱱᱟᱦᱟᱜ ᱮᱴᱟᱜ ᱮᱴᱟᱜ ᱪᱷᱟᱹᱛᱤᱠ ᱡᱟᱹᱛ ᱫᱚᱠᱚ ᱦᱮᱡ ᱟᱠᱟᱱᱟ ᱟᱨ ᱟᱵᱚᱣᱟᱜ ᱥᱟᱯᱟᱴᱷᱤ ᱡᱟᱭᱜᱟ ᱨᱮ ᱩᱱᱠᱩ ᱵᱚᱥᱚᱵᱟᱥᱚᱜ ᱠᱚ ᱞᱟᱜᱟᱣᱮᱫ ᱠᱟᱱᱟ᱾ ᱟᱨ ᱥᱮ ᱵᱟᱝ ᱮᱢᱚᱱ ᱠᱤ ᱱᱚᱝᱠᱟ ᱦᱚᱸ ᱧᱮᱞᱚᱜᱚᱜ ᱠᱟᱱᱟ, ᱱᱟᱣᱟ ᱱᱟᱣᱟ ᱮᱴᱟᱜ ᱮᱴᱟᱜ ᱡᱟᱭᱜᱟ ᱠᱷᱚᱱ ᱠᱚ ᱱᱟᱣᱟ ᱱᱟᱣᱟ ᱠᱚ ᱦᱤᱡᱩᱜᱚᱜ ᱠᱟᱱᱟ, ᱪᱷᱟᱹᱛᱤᱠ ᱡᱟᱹᱛ ᱥᱮ ᱡᱚᱞᱦᱟ ᱡᱟᱹᱛ᱾ ᱡᱚᱞᱦᱟ ᱡᱟᱹᱛ ᱫᱚ ᱟᱹᱰᱤ ᱡᱟᱹᱥᱛᱤ ᱜᱮᱠᱚ ᱧᱮᱞᱚᱜ ᱠᱟᱱᱟ᱾ ᱠᱟᱨᱚᱱ ᱪᱮᱫᱟᱜ ᱥᱮ ᱟᱯᱮ ᱯᱮ ᱵᱟᱲᱟᱭ ᱜᱮᱭᱟ, ᱵᱷᱟᱨᱚᱛ ᱫᱤᱥᱚᱢ ᱨᱮᱫᱚ ᱩᱱᱟᱹᱜ ᱜᱟᱱ ᱫᱚ ᱡᱚᱞᱦᱟᱣᱟᱜ ᱫᱚ ᱚᱠᱟᱛ ᱫᱚ ᱵᱟᱹᱱᱩᱜ ᱦᱟᱛᱟᱲᱟ᱾ ᱱᱟᱦᱟᱜ ᱵᱟᱝᱞᱟ ᱫᱤᱥᱚᱢ ᱨᱮ ᱡᱟᱦᱟᱸ ᱞᱮᱠᱟ ᱚᱛᱛᱟᱪᱟᱨ ᱦᱩᱭᱩᱜ ᱠᱟᱱᱟ ᱟᱵᱚ ᱥᱟᱱᱛᱟᱲ ᱵᱚᱭᱦᱟ ᱪᱮᱛᱟᱱ ᱨᱮ, ᱱᱚᱣᱟ ᱵᱷᱤᱰᱤᱭᱳ ᱨᱮ ᱥᱚᱢᱯᱩᱨᱱᱚ ᱯᱮ ᱵᱟᱲᱟᱭ ᱧᱟᱢ ᱫᱟᱲᱮᱭᱟᱜᱼᱟ᱾ ᱛᱚ ᱚᱱᱟᱜᱤᱧ ᱢᱮᱱᱟ, ᱡᱟᱦᱟᱸᱭ ᱜᱟᱛᱮ ᱠᱚ ᱱᱟᱣᱟ ᱯᱮ ᱛᱟᱦᱮᱱᱟ ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱵᱷᱤᱰᱤᱭᱳ ᱫᱚ ᱢᱩᱪᱟᱹᱫ ᱨᱮ ᱚᱵᱚᱥᱥᱳᱭ ᱯᱮ ᱧᱮᱞ ᱜᱮᱭᱟ, ᱴᱷᱤᱠ ᱜᱮᱭᱟ? ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱡᱮ ᱵᱚᱞᱮ ᱟᱵᱚᱣᱟᱜ ᱚᱛ ᱦᱟᱥᱟ ᱥᱮ ᱵᱟᱝ ᱟᱵᱚᱣᱟᱜ ᱡᱤᱵᱚᱱ ᱡᱟᱯᱚᱱ ᱨᱮᱱᱟᱜ ᱥᱮ ᱟᱵᱚᱣᱟᱜ ᱡᱤᱣᱤ ᱡᱟᱹᱛᱤ ᱨᱮᱱᱟᱜ ᱛᱤᱱᱟᱹᱜ ᱜᱟᱱ ᱢᱩᱥᱠᱤᱞ ᱛᱮ ᱟᱵᱚ ᱥᱟᱱᱛᱟᱲ ᱵᱚᱭᱦᱟ ᱠᱚ ᱜᱩᱡᱟᱨᱮᱫ ᱠᱟᱱᱟ ᱵᱟᱝᱞᱟ ᱫᱤᱥᱚᱢ ᱨᱮ, ᱱᱚᱣᱟ ᱡᱚᱛᱚ ᱵᱚᱱ ᱵᱟᱲᱟᱭ ᱧᱟᱢᱟ᱾ ᱦᱮᱸ ᱜᱟᱛᱮ ᱠᱚ, ᱪᱚᱞᱚ ᱛᱟᱦᱚᱞᱮ ᱚᱱᱟ ᱠᱞᱤᱯ ᱵᱚᱱ ᱧᱮᱞ ᱢᱟᱲᱟᱝ ᱠᱟᱜ ᱞᱮᱜᱮ᱾ ᱛᱚ ᱢᱟᱢᱟ, ᱞᱟᱹᱭ ᱢᱮ, ᱛᱤᱱᱟᱹᱜ ᱜᱟᱱ ᱡᱚᱢᱤ ᱡᱟᱭᱜᱟ ᱛᱟᱦᱮᱸ ᱠᱟᱱ ᱛᱟᱢᱟ ᱟᱨ ᱱᱩᱠᱩ ᱡᱚᱞᱦᱟ ᱠᱚ ᱚᱛ ᱦᱟᱥᱟ ᱠᱚ ᱨᱮᱡ ᱠᱮᱫ ᱢᱮᱭᱟ, ᱥᱟᱹᱨᱤ ᱠᱟᱱ ᱜᱮᱭᱟ ᱠᱟᱛᱷᱟ ᱫᱚ? ᱥᱟᱹᱨᱤ ᱠᱟᱱ ᱜᱮᱭᱟ᱾ ᱛᱤᱱᱟᱹᱜ ᱜᱟᱱ ᱚᱛ ᱦᱟᱥᱟ ᱛᱟᱦᱮᱸ ᱠᱟᱱᱟ? ᱛᱤᱱᱟᱹᱜ ᱜᱟᱱ ᱚᱛ ᱦᱟᱥᱟ? ᱚᱛ ᱦᱟᱥᱟ ᱛᱟᱦᱮᱸ ᱠᱟᱱ ᱛᱤᱧᱟᱹ ᱮᱠᱚᱨ ᱛᱮ 2 ᱮᱠᱚᱨ 16 ᱥᱚᱛᱚᱠ ᱦᱟᱥᱟ ᱠᱚ ᱱᱚᱝᱠᱟ ᱠᱚ ᱡᱚᱵᱚᱨ ᱫᱚᱠᱷᱚᱞ ᱠᱟᱛᱮ ᱠᱚ ᱨᱮᱡ ᱠᱤᱫᱤᱧᱟ᱾ ᱚᱱᱟ ᱫᱚ ᱚᱠᱟ ᱦᱤᱞᱳᱜ ᱥᱮᱠ ᱦᱟᱥᱤᱱᱟ ᱵᱟᱝᱞᱟᱫᱮᱥ ᱠᱷᱚᱱ ᱫᱟᱹᱲ ᱠᱮᱫᱟ, ᱮᱱ ᱦᱤᱞᱳᱜ ᱚᱱᱟ ᱫᱚᱥᱟᱨ ᱦᱤᱞᱳᱜ ᱠᱚ ᱦᱮᱡ ᱠᱟᱛᱮ ᱠᱚ ᱜᱷᱤᱨᱟᱹᱣ ᱠᱤᱫᱤᱧᱟ ᱟᱨ ᱠᱚ ᱡᱚᱢᱤ ᱡᱟᱭᱜᱟ ᱨᱮᱯᱮᱡ ᱠᱟᱛᱮ ᱠᱚ ᱤᱭᱟᱹ ᱠᱮᱫᱟ᱾ ᱢᱟᱱᱮ ᱜᱷᱚᱴᱚᱱᱟ ᱫᱚ ᱠᱟᱱᱟ ᱵᱚᱭᱦᱟ ᱠᱚ, ᱪᱟᱞᱟᱣᱮᱱ ᱪᱟᱸᱫᱚ 5ᱮᱭ ᱟᱜᱚᱥᱴ ᱡᱚᱠᱷᱚᱱ ᱥᱮᱠ ᱦᱟᱥᱤᱱᱟ ᱥᱚᱨᱠᱟᱨ, ᱟᱣᱟᱢᱤ ᱞᱤᱜᱽ ᱥᱚᱨᱠᱟᱨ ᱱᱚᱣᱟ ᱵᱟᱝᱞᱟᱫᱮᱥ ᱠᱷᱚᱱ ᱫᱟᱹᱲ ᱠᱮᱫᱟ, ᱚᱱᱟ ᱫᱚᱥᱟᱨ ᱦᱤᱞᱳᱜ 6 ᱛᱟᱹᱨᱤᱠᱷ ᱠᱷᱟᱡ ᱜᱮ ᱟᱞᱮ ᱟᱛᱳ ᱠᱷᱚᱡ ᱱᱚᱰᱮ ᱱᱩᱠᱩ ᱢᱟᱢᱟ ᱛᱟᱠᱚ ᱴᱷᱮᱱ ᱰᱤᱥᱴᱮᱱᱥ ᱢᱮᱱᱟᱜᱼᱟ, ᱚᱱᱠᱟ ᱯᱨᱟᱭ 1 ᱜᱷᱚᱱᱴᱟ ᱨᱮᱭᱟᱜ ᱰᱟᱦᱟᱨ ᱠᱟᱱᱟ᱾ ᱛᱚ ᱫᱚᱥᱟᱨ ᱦᱤᱞᱳᱜ ᱚᱱᱠᱟ ᱞᱮ ᱟᱸᱡᱚᱢ ᱠᱮᱫᱟ ᱵᱚᱞᱮ ᱱᱚᱰᱮ ᱢᱟᱢᱟᱣᱟᱜ ᱡᱚᱢᱤ ᱱᱚᱝᱠᱟ ᱠᱚ ᱫᱚᱠᱷᱚᱞ ᱠᱮᱫᱟ ᱡᱚᱞᱦᱟ ᱠᱚ᱾ ᱟᱨ ᱫᱚᱥᱟᱨ ᱦᱤᱞᱳᱜ ᱜᱮᱠᱚ ᱫᱚᱠᱷᱚᱞ ᱠᱟᱫᱟ ᱵᱟᱝ? ᱦᱮᱸ, ᱫᱚᱥᱟᱨ ᱦᱤᱞᱳᱜ ᱠᱚ ᱫᱚᱠᱷᱚᱞ ᱠᱟᱫᱟ᱾ ᱛᱤᱱᱟᱹᱜ ᱜᱟᱱ ᱠᱚ ᱦᱮᱡ ᱞᱮᱱᱟ? ᱦᱮᱡ ᱞᱮᱱᱟ ᱠᱚ ᱠᱚᱢ ᱠᱟᱛᱮ ᱨᱮᱦᱚᱸ 150-200 ᱜᱟᱱ ᱦᱚᱲ᱾ ᱚᱱᱟ ᱥᱟᱶᱛᱮ ᱠᱤ ᱦᱟᱢᱞᱟ ᱟᱠᱟᱫ ᱠᱚ, ᱚᱲᱟᱜ ᱠᱚᱠᱚ ᱨᱟᱹᱯᱩᱫ ᱠᱟᱜᱼᱟ ᱥᱮ ᱵᱟᱝ, ᱫᱟᱞ ᱫᱟᱯᱟᱞ ᱡᱟᱦᱟᱱᱟᱜ? ᱫᱟᱞ ᱫᱟᱯᱟᱞ ᱠᱚᱫᱚ ᱡᱟᱦᱟᱱᱟᱜ ᱠᱚᱫᱚ ᱵᱟᱝ ᱦᱩᱭ ᱠᱟᱱᱟ᱾ ᱮᱱᱛᱮ ᱫᱟᱞ ᱫᱟᱯᱟᱞ ᱠᱚᱫᱚ ᱪᱮᱫ ᱦᱚᱸ ᱡᱟᱦᱟᱱᱟᱜ ᱠᱚᱫᱚ ᱵᱟᱝ ᱦᱩᱭ ᱠᱟᱱᱟ᱾ ᱛᱚᱵᱮ ᱚᱲᱟᱜ ᱠᱚᱠᱚ ᱨᱟᱹᱯᱩᱫ ᱠᱚ ᱢᱮᱱ ᱞᱮᱫᱟ ᱠᱚ, ᱩᱱ ᱫᱚᱠᱚ ᱨᱚᱲ ᱮᱫᱟ ᱱᱟᱠᱚ᱾ ᱢᱟᱱᱮ ᱯᱩᱨᱟᱹ ᱚᱲᱟᱜ ᱫᱚᱠᱚ ᱜᱷᱤᱨᱟᱹᱣ ᱠᱟᱜ ᱛᱟᱦᱮᱸᱫ ᱟᱲᱮ ᱟᱲᱮ ᱛᱮ? ᱟᱲᱮ ᱟᱲᱮ ᱛᱮᱠᱚ ᱜᱷᱤᱨᱟᱹᱣ ᱠᱟᱜ ᱛᱟᱦᱮᱸᱫ᱾ ᱥᱩᱱᱩᱢ ᱠᱚᱠᱚ ᱟᱹᱜᱩ ᱞᱮᱫᱟ ᱡᱟᱹᱱᱤᱡ, ᱢᱟᱱᱮ ᱯᱮᱴᱨᱳᱞ ᱠᱚᱠᱚ ᱞᱟᱜᱟᱣ ᱦᱮᱸ, ᱞᱟᱜᱟᱣ ᱟᱠᱚ, ᱥᱩᱱᱩᱢ ᱠᱚᱠᱚ ᱟᱹᱜᱩ ᱞᱮᱫᱟ, ᱡᱮᱨᱮᱫ ᱟᱠᱚ ᱪᱮᱥᱴᱟ ᱞᱮᱫᱟ ᱠᱚ᱾ ᱟᱫᱚ ᱪᱮᱫ ᱠᱚ ᱟᱠᱚ ᱠᱚᱠᱚ ᱜᱟᱞᱢᱟᱨᱟᱣ ᱠᱟᱱ ᱠᱚ ᱪᱤᱠᱟ ᱠᱮᱫᱟ, ᱵᱟᱹᱜᱤ ᱛᱟᱭᱚᱢ ᱫᱚᱠᱚ ᱵᱟᱹᱜᱤ ᱦᱚᱴᱚᱣᱟᱜ ᱛᱤᱧᱟ᱾ ᱟᱨ ᱥᱟᱦᱟᱱ ᱛᱟᱦᱮᱸ ᱠᱟᱱᱟ, ᱠᱟᱴ ᱛᱟᱦᱮᱸ ᱠᱟᱱᱟ, ᱚᱱᱟ ᱠᱚᱠᱚ ᱵᱟᱨ ᱴᱩᱞᱤ ᱠᱚ ᱤᱫᱤ ᱠᱮᱫ ᱛᱤᱧᱟ᱾ ᱵᱟᱨ ᱴᱩᱞᱤ? ᱦᱮᱸ᱾ ᱟᱨ ᱩᱞ ᱫᱟᱨᱮ ᱨᱚᱦᱚᱭ ᱞᱮᱫᱟ, 300, 350 ᱞᱮᱠᱟ ᱫᱟᱨᱮ, ᱚᱱᱟ ᱠᱚ ᱤᱫᱤ ᱠᱮᱫ ᱛᱤᱧᱟ᱾ ᱫᱟᱨᱮ, ᱚᱱᱟ ᱵᱟᱜᱟᱱ ᱫᱟᱨᱮ᱾ ᱟᱪᱪᱷᱟ ᱢᱟᱢᱟ, ᱛᱷᱚᱲᱟ ᱜᱟᱱ ᱛᱟᱦᱞᱮ ᱠᱩᱞᱤ ᱠᱟᱢ ᱞᱮᱜᱮ᱾ ᱦᱮᱸ᱾ ᱱᱚᱣᱟ 2.5 ᱮᱠᱚᱨ, ᱯᱨᱟᱭ 2.75 ᱮᱠᱚᱨ ᱜᱮ ᱦᱩᱭᱩᱜ ᱠᱟᱱᱟ᱾ ᱪᱮᱫ ᱵᱷᱤᱛᱛᱤ ᱛᱮ, ᱪᱮᱫ ᱡᱩᱠᱛᱤ ᱛᱮᱠᱚ ᱫᱚᱠᱷᱚᱞ ᱠᱮᱫ ᱛᱟᱢᱟ ᱱᱚᱣᱟ ᱫᱚ? ᱛᱷᱚᱲᱟ ᱜᱟᱱ ᱞᱟᱹᱭ ᱢᱮ᱾ ᱚᱱᱟ ᱟᱫᱷᱮᱠ ᱦᱚᱲ ᱫᱚ ᱡᱚᱢ ᱥᱚᱫᱤᱧ ᱮᱢᱟᱜ ᱠᱚ ᱛᱟᱦᱮᱸᱜᱼᱟ, ᱠᱷᱟᱭ ᱠᱷᱟᱞᱟᱥ ᱠᱚ ᱢᱮᱛᱟᱜ ᱠᱟᱱᱟ᱾ ᱠᱷᱟᱭ ᱠᱷᱟᱞᱟᱥ ᱢᱮᱱ ᱛᱮᱠᱚ ᱦᱟᱛᱟᱣ ᱠᱮᱫᱟ, ᱟᱨ ᱟᱫᱷᱮᱠ ᱠᱚᱫᱚ ᱵᱚᱱᱫᱷᱚᱠ ᱤᱧ ᱮᱢᱟᱜ ᱠᱚ ᱛᱟᱦᱮᱸᱜᱼᱟ᱾ ᱵᱚᱱᱫᱷᱚᱠ ᱛᱟᱦᱮᱸ ᱠᱟᱱ ᱛᱤᱧᱟᱹ ᱚᱱᱟ ᱦᱟᱥᱟ᱾ ᱛᱤᱱᱟᱹᱜ ᱵᱚᱪᱷᱚᱨ ᱛᱟᱦᱮᱸ ᱠᱟᱱᱟ? ᱛᱟᱦᱮᱸ ᱠᱟᱱᱟ ᱚᱱᱠᱟ 10-12 ᱵᱚᱪᱷᱚᱨ, 8 ᱵᱚᱪᱷᱚᱨ, 6 ᱵᱚᱪᱷᱚᱨ, ᱴᱷᱤᱠ ᱵᱟᱹᱱᱩᱜᱼᱟ᱾ ᱡᱚᱠᱷᱚᱱ ᱜᱮ ᱵᱚᱱᱫᱷᱚᱠ ᱮᱢ ᱮᱢᱟᱜ ᱠᱚᱣᱟ, ᱛᱚᱠᱷᱚᱱ ᱫᱚᱠᱚ ᱡᱟᱞ ᱠᱚᱵᱞᱟ ᱠᱮᱫᱟ, ᱵᱟᱝ? ᱡᱟᱞ ᱠᱚᱵᱞᱟ ᱠᱚ ᱵᱮᱱᱟᱣ ᱠᱮᱫᱟ ᱠᱚ᱾ ᱛᱟᱭᱚᱢ ᱛᱮ ᱠᱳᱨᱴ ᱨᱮ ᱪᱟᱞᱟᱣ ᱠᱟᱛᱮ ᱠᱳᱨᱴ ᱨᱮ ᱪᱟᱞᱟᱣ ᱠᱟᱛᱮ, ᱦᱮᱸ, ᱢᱟᱢᱞᱟ ᱮᱱᱟ, ᱠᱳᱨᱴ ᱠᱷᱚᱱ ᱨᱟᱭ ᱤᱧ ᱟᱹᱜᱩ ᱠᱮᱫᱟ᱾ ᱧᱟᱢ ᱠᱮᱫ ᱠᱷᱟᱡ ᱟᱨ ᱛᱟᱭᱚᱢ ᱛᱮ ᱟᱨᱦᱚᱸ ᱤᱧ ᱯᱟᱹᱨᱤᱧ ᱫᱚᱠᱷᱚᱞ ᱨᱩᱣᱟᱹᱲ ᱠᱮᱫᱟ, ᱟᱨ ᱩᱱᱠᱩ ᱫᱚ ᱵᱟᱹᱧ ᱯᱷᱮᱰ ᱦᱚᱪᱚ ᱠᱚ ᱠᱟᱱ ᱛᱟᱦᱮᱸᱫ᱾ ᱛᱚ ᱵᱚᱭᱦᱟ ᱠᱚ, ᱢᱟᱢᱟᱭ ᱞᱟᱹᱭ ᱠᱮᱫ ᱛᱟᱵᱚᱱᱟ, ᱡᱚᱢᱤ ᱫᱚ ᱵᱚᱱᱫᱷᱚᱠ ᱮ ᱮᱢᱟᱜ ᱠᱚ ᱛᱟᱦᱮᱸᱜᱼᱟ, ᱟᱞᱮ ᱱᱚᱛᱮ ᱢᱟ ᱵᱚᱱᱫᱷᱚᱠ ᱜᱮᱠᱚ ᱢᱮᱛᱟᱜ᱾ ᱛᱚ ᱯᱨᱟᱭ 10-12 ᱵᱚᱪᱷᱚᱨ, ᱩᱱ ᱥᱚᱢᱚᱭ ᱜᱮ ᱢᱟᱢᱟ ᱚᱱᱟ ᱠᱚ ᱡᱚᱢᱤ ᱫᱚ ᱡᱟᱞ ᱠᱚᱵᱞᱟ ᱠᱮᱫ ᱛᱟᱭᱟ ᱠᱚ, ᱢᱟᱱᱮ ᱫᱚᱞᱤᱞ ᱠᱚ ᱡᱟᱞ ᱠᱮᱫᱟ᱾ ᱛᱟᱨᱯᱚᱨ ᱡᱚᱠᱷᱚᱱ ᱢᱟᱢᱟᱭ ᱪᱟᱞᱟᱣ ᱮᱱᱟ ᱠᱳᱨᱴ ᱛᱮ, ᱠᱳᱨᱴ ᱛᱮ ᱪᱟᱞᱟᱣ ᱠᱟᱛᱮ ᱨᱟᱭ ᱟᱹᱜᱩ ᱠᱮᱫᱟ, ᱨᱟᱭ ᱧᱟᱢ ᱠᱮᱫᱟ᱾ ᱛᱟᱨᱯᱚᱨᱮ ᱢᱟ ᱯᱨᱟᱭ ᱟᱞᱮ ᱦᱚᱸᱞᱮ ᱦᱮᱡ ᱞᱮᱱᱟ, ᱵᱟᱝ ᱥᱮ ᱢᱟᱢᱟ? ᱦᱮᱸ᱾ ᱟᱞᱮ ᱦᱮᱡ ᱞᱮᱱᱟ ᱯᱨᱟᱭ 80-90 ᱡᱚᱱ ᱦᱚᱲ, ᱚᱱᱠᱟ ᱡᱚᱛᱚ ᱦᱚᱲ ᱴᱷᱮᱡ ᱛᱟᱦᱮᱸ ᱠᱟᱱᱟ, ᱟᱜ ᱯᱷᱟᱹᱲᱤ ᱛᱟᱦᱮᱸ ᱠᱟᱱ ᱛᱟᱞᱮᱭᱟ᱾ ᱡᱚᱛᱚ ᱦᱚᱲ ᱛᱮᱞᱮ ᱫᱚᱠᱷᱚᱞ ᱛᱮ ᱛᱟᱦᱮᱸᱫ᱾ ᱟᱫᱚ ᱱᱚᱣᱟ ᱪᱟᱞᱟᱣᱮᱱ ᱪᱟᱸᱫᱚ ᱚᱠᱟ ᱦᱤᱞᱳᱜ ᱜᱮ ᱟᱣᱟᱢᱤ ᱞᱤᱜᱽ ᱥᱚᱨᱠᱟᱨ ᱫᱟᱹᱲ ᱠᱮᱫᱟ, ᱚᱱᱟ ᱫᱚᱥᱟᱨ ᱦᱤᱞᱳᱜ ᱠᱷᱟᱡ ᱜᱮ ᱚᱱᱟ ᱜᱷᱚᱴᱚᱱᱟ ᱠᱚ ᱜᱷᱚᱴᱟᱣ ᱠᱟᱫᱟ᱾ ᱚᱲᱟᱜ ᱠᱚ ᱜᱷᱤᱨᱟᱹᱣ ᱞᱮᱫ ᱛᱟᱭᱟ ᱢᱟᱢᱟ, ᱦᱟᱢᱞᱟ ᱠᱚ ᱢᱮᱱ ᱞᱮᱫᱟ, ᱥᱩᱱᱩᱢ ᱠᱚ ᱟᱹᱜᱩ ᱞᱮᱫᱟ, ᱯᱮᱴᱨᱳᱞ ᱠᱚ ᱟᱹᱜᱩ ᱞᱮᱫᱟ ᱚᱲᱟᱜ ᱡᱮᱨᱮᱫ ᱞᱟᱹᱜᱤᱫ, ᱟᱨ ᱫᱟᱞ ᱫᱟᱯᱟᱞ ᱫᱚ ᱵᱟᱝ ᱦᱩᱭ ᱠᱟᱱᱟ᱾ ᱛᱚᱵᱮ ᱢᱟᱢᱟ ᱛᱟᱠᱚ ᱠᱤᱱᱛᱩ ᱨᱮᱰᱤ ᱜᱮᱠᱚ ᱛᱟᱦᱮᱸ ᱠᱟᱱᱟ᱾ ᱵᱟᱝ, ᱟᱜᱯᱟᱹᱲᱤ ᱟᱱᱛᱮ᱾ ᱟᱜᱯᱟᱹᱲᱤ ᱟᱱᱛᱮ ᱨᱮᱰᱤ ᱛᱟᱦᱮᱸ ᱠᱟᱱᱟ, ᱯᱮ ᱦᱚᱲ ᱛᱟᱦᱮᱸ ᱠᱟᱱᱟ᱾ ᱯᱮ ᱦᱚᱲ ᱠᱚ ᱛᱟᱦᱮᱸ ᱠᱟᱱᱟ ᱢᱟᱢᱟ ᱛᱟᱠᱚ ᱟᱜᱯᱟᱹᱲᱤ ᱟᱱᱛᱮ, ᱦᱚᱸ ᱚᱸᱰᱮ ᱠᱚ ᱫᱩᱲᱩᱵ ᱠᱟᱱ ᱛᱟᱦᱮᱸ ᱚᱱᱟ ᱯᱟᱨᱠᱚᱢ ᱨᱮ᱾ ᱛᱚ ᱵᱚᱭᱦᱟ ᱠᱚ, ᱱᱚᱣᱟ ᱫᱚ ᱢᱤᱫᱴᱮᱡ ᱟᱵᱚ ᱜᱚᱴᱟ ᱫᱷᱟᱹᱨᱛᱤ ᱨᱮ ᱥᱟᱱᱛᱟᱲ ᱠᱚ ᱞᱟᱹᱜᱤᱫ ᱢᱤᱫᱴᱮᱡ ᱮᱞᱟᱨᱴ ᱢᱮᱥᱮᱡᱽ ᱞᱮᱠᱟ ᱠᱟᱱᱟ᱾ ᱟᱞᱮ ᱫᱚ ᱢᱤᱫᱴᱮᱡ ᱮᱠᱡᱟᱢᱯᱚᱞ ᱞᱮᱠᱟ ᱠᱟᱱᱟᱞᱮ ᱱᱤᱛᱚᱜ ᱫᱚ ᱜᱚᱴᱟ ᱫᱷᱟᱹᱨᱛᱤ ᱨᱮ ᱥᱟᱱᱛᱟᱲ ᱴᱷᱮᱱ ᱢᱤᱫᱴᱮᱡ ᱮᱠᱡᱟᱢᱯᱚᱞ ᱞᱮᱠᱟ᱾ ᱥᱟᱹᱨᱤᱜᱮ ᱱᱩᱠᱩ ᱡᱚᱞᱟ ᱠᱚᱫᱚ ᱡᱟᱦᱟᱸ ᱠᱚᱨᱮ ᱠᱚ ᱵᱚᱞᱚᱜᱼᱟ, ᱡᱟᱦᱟᱱ ᱡᱟᱭᱜᱟ ᱨᱮ ᱢᱤᱫ ᱫᱷᱚᱢ ᱡᱟᱸᱜᱟ ᱠᱚ ᱫᱚᱦᱚᱭᱟ, ᱡᱟᱦᱟᱱ ᱟᱛᱳ ᱨᱮᱠᱚ ᱵᱚᱞᱚᱜᱼᱟ, ᱩᱱᱠᱩ ᱫᱚ ᱩᱱᱠᱩ ᱰᱟᱭᱱᱟᱥᱚᱨ ᱞᱮᱠᱟ ᱢᱟᱱᱮ ᱡᱚᱛᱚ ᱜᱮᱠᱚ ᱡᱚᱢ ᱪᱟᱵᱟᱭᱮᱫᱟ, ᱡᱚᱛᱚ ᱜᱮᱠᱚ ᱡᱚᱢ ᱪᱟᱵᱟᱭᱮᱫ ᱠᱚᱣᱟ᱾ ᱩᱱᱠᱩ ᱫᱚ ᱟᱹᱰᱤ ᱡᱟᱹᱥᱛᱤ ᱠᱷᱟᱛᱟᱨᱱᱟᱠ ᱜᱮᱭᱟ ᱠᱚ᱾ ᱢᱟᱱᱣᱟ ᱦᱤᱥᱟᱹᱵ ᱛᱮ ᱢᱟᱹᱱᱢᱤ ᱵᱷᱤᱛᱨᱤ ᱨᱮ ᱚᱠᱟ ᱠᱚ ᱜᱩᱱᱟᱵᱚᱞᱤ ᱛᱟᱦᱮᱱ ᱫᱚᱨᱠᱟᱨ, ᱜᱩᱱ ᱛᱟᱦᱮᱱ ᱫᱚᱨᱠᱟᱨ, ᱩᱱᱠᱩ ᱫᱚ ᱛᱷᱚᱲᱟ ᱠᱨᱤᱴᱤᱠᱮᱞ ᱧᱚᱜ ᱜᱮᱭᱟ ᱠᱚ᱾ ᱛᱚ ᱚᱱᱟᱜᱮ ᱢᱮᱥᱮᱡᱽ ᱫᱚ ᱛᱟᱦᱮᱸᱭᱮᱱᱟ᱾ ᱟᱪᱪᱷᱟ ᱢᱟᱢᱟ, ᱞᱟᱹᱭ ᱢᱮᱥᱮ, ᱛᱤᱦᱤᱧ ᱠᱷᱚᱡ, ᱟᱞᱮ ᱵᱟᱞᱮ ᱞᱟᱹᱭ ᱫᱟᱲᱮᱭᱟᱜᱼᱟ, ᱛᱤᱦᱤᱧ ᱠᱷᱚᱡ 30-40 ᱵᱚᱪᱷᱚᱨ ᱞᱟᱦᱟ ᱠᱚ ᱛᱟᱦᱮᱸ ᱠᱟᱱᱟ ᱠᱚ ᱱᱚᱣᱟ ᱠᱚᱨᱮ ᱢᱩᱥᱞᱟᱹ? 30-40? ᱦᱮᱸ᱾ 40᱾ ᱮᱠ ᱠᱚᱛᱷᱟᱭ ᱫᱟᱹᱲ ᱞᱟᱦᱟ ᱠᱚ ᱛᱟᱦᱮᱸ ᱠᱟᱱᱟ? ᱵᱟᱝ, ᱵᱟᱠᱚ ᱛᱟᱦᱮᱸ ᱠᱟᱱᱟ᱾ 71 ᱞᱟᱦᱟ ᱠᱳᱱᱳ ᱢᱩᱥᱞᱟᱹ ᱵᱟᱠᱚ ᱛᱟᱦᱮᱸ ᱠᱟᱱᱟ? ᱵᱟᱠᱚ ᱛᱟᱦᱮᱸ ᱠᱟᱱᱟ, ᱟᱛᱳ ᱫᱟᱵᱲᱟ ᱟᱛᱳ ᱨᱮᱜᱮ ᱵᱟᱠᱚ ᱛᱟᱦᱮᱸ ᱠᱟᱱᱟ᱾ ᱦᱮᱸ᱾ ᱟᱪᱪᱷᱟ, ᱱᱩᱠᱩ ᱚᱠᱚᱭ ᱠᱚ ᱡᱩᱢᱤ ᱠᱚ ᱫᱚᱠᱷᱚᱞ ᱠᱮᱫ ᱛᱟᱢ, ᱱᱩᱠᱩ ᱫᱚ ᱪᱮᱫ ᱥᱛᱷᱟᱱᱤᱭᱚ ᱠᱟᱱᱟ ᱠᱚ ᱥᱮ ᱵᱚᱦᱤᱨᱟᱜᱚᱛᱚ ᱠᱟᱱᱟ ᱠᱚ? ᱵᱟᱝ, ᱱᱩᱠᱩ ᱢᱩᱨᱥᱤᱫᱟᱵᱟᱫᱽ᱾ ᱢᱩᱨᱥᱤᱫᱟᱵᱟᱫᱽ, ᱱᱩᱠᱩ ᱤᱭᱟᱹ ᱠᱟᱱᱟ ᱠᱚ᱾ ᱪᱟᱯᱟᱭ᱾ ᱪᱟᱯᱟᱭ᱾ ᱱᱩᱠᱩ ᱵᱚᱭᱦᱟ ᱠᱚ ᱚᱠᱚᱭ ᱠᱚ ᱢᱟᱢᱟ ᱡᱩᱢᱤ ᱠᱚ ᱫᱚᱠᱷᱚᱞ ᱠᱮᱫ, ᱱᱩᱠᱩ ᱦᱚᱸ ᱵᱚᱦᱤᱨᱟᱜᱚᱛᱚ ᱠᱟᱱᱟ ᱠᱚ᱾ ᱥᱛᱷᱟᱱᱤᱭᱚ ᱵᱟᱝ ᱠᱟᱱᱟ ᱠᱚ ᱱᱩᱠᱩ, ᱵᱟᱦᱨᱮ ᱠᱷᱚᱱ ᱦᱮᱡ ᱠᱚ ᱠᱟᱱᱟ ᱠᱚ, ᱦᱚᱞᱟ ᱢᱟᱦᱫᱮᱨ ᱠᱚ ᱦᱮᱡ ᱠᱟᱱᱟ᱾ ᱦᱚᱞᱟ ᱢᱟᱦᱫᱮᱨ ᱠᱚ ᱦᱮᱡ ᱠᱟᱱᱟ᱾ ᱛᱤᱦᱤᱧ ᱱᱚᱣᱟ ᱟᱛᱳ ᱢᱮᱱᱟᱜᱼᱟ, 1000 ᱵᱚᱪᱷᱚᱨ ᱞᱟᱦᱟ ᱨᱮᱭᱟᱜ ᱟᱛᱳ ᱠᱟᱱᱟ, 1000 ᱵᱚᱪᱷᱚᱨ ᱞᱟᱦᱟ ᱠᱷᱚᱱ ᱦᱚᱲ ᱠᱚ ᱛᱟᱦᱮᱱᱚᱜ ᱠᱟᱱᱟ ᱱᱚᱰᱮ, ᱱᱩᱠᱩᱣᱟᱜ ᱡᱩᱢᱤ ᱠᱚ ᱫᱚᱠᱷᱚᱞ ᱮᱫᱟ᱾ ᱵᱟᱜᱽᱫᱟᱵᱲᱟ ᱟᱛᱳ ᱠᱟᱱᱟ᱾ ᱟᱛᱳ ᱧᱩᱛᱩᱢ ᱫᱚ ᱦᱩᱭᱩᱜ ᱠᱟᱱᱟ, ᱢᱟᱢᱟ ᱞᱟᱹᱭ ᱢᱮᱥᱮ ᱟᱛᱳ ᱧᱩᱛᱩᱢ? ᱟᱛᱳ ᱧᱩᱛᱩᱢ ᱵᱟᱜᱽᱫᱟᱵᱲᱟ᱾ ᱵᱟᱜᱽᱫᱟᱵᱲᱟ᱾ ᱠᱟᱞᱤᱠᱯᱩᱨ ᱢᱚᱣᱡᱟ ᱵᱟᱜᱽᱫᱟᱵᱲᱟ᱾ ᱛᱟᱦᱞᱮ ᱮᱱ ᱦᱤᱞᱳᱜ ᱡᱚᱠᱷᱚᱱ ᱜᱮ ᱱᱚᱣᱟ ᱦᱟᱢᱞᱟ ᱨᱮᱭᱟᱜ ᱠᱚ ᱠᱩᱨᱩᱢᱩᱴᱩ ᱠᱮᱫᱟ, ᱢᱟᱢᱟ ᱛᱟᱠᱚ ᱢᱟ ᱨᱮᱰᱤ ᱜᱮᱠᱚ ᱛᱟᱦᱮᱸ ᱠᱟᱱ᱾ ᱩᱱᱤ ᱢᱟᱨᱟᱝ ᱢᱟᱨᱟᱝ ᱥᱮᱫ ᱠᱚ ᱠᱩᱞᱤ ᱠᱟᱭ ᱞᱮᱜᱮ᱾ ᱛᱳᱢᱟᱨ ᱢᱟ ᱤᱱᱟᱹ ᱨᱮᱭᱟᱜ ᱛᱷᱚᱲᱟ ᱜᱷᱚᱴᱚᱱᱟ ᱞᱟᱹᱭ ᱢᱮ᱾ ᱟᱢ ᱛᱚ ᱵᱟᱦᱨᱮ ᱨᱮᱢ ᱛᱟᱦᱮᱸ ᱠᱟᱱᱟ, ᱤᱧ ᱛᱚ ᱵᱟᱦᱨᱮ ᱨᱮᱢ ᱛᱟᱦᱮᱸ ᱠᱟᱱᱟ, ᱛᱤᱱᱟᱹᱜ ᱜᱟᱱ ᱦᱚᱲ ᱠᱚ ᱦᱮᱡ ᱞᱮᱱᱟ ᱟᱨ ᱟᱢ ᱯᱟᱥᱮ ᱢᱤᱫ ᱵᱟᱨ ᱠᱟᱛᱷᱟ ᱦᱚᱸᱢ ᱢᱮᱛᱟᱜ ᱠᱚ ᱛᱟᱦᱮᱸᱜᱼᱟ᱾ ᱦᱮᱸ, ᱢᱤᱫ ᱵᱟᱨ ᱠᱟᱛᱷᱟ᱾ ᱫᱟᱹᱲ ᱞᱟᱦᱟ ᱞᱮᱱᱟᱢ᱾ ᱦᱮᱸ᱾ ᱢᱮᱛᱟᱜ ᱠᱚᱣᱟᱧ ᱡᱮ ᱱᱚᱣᱟ ᱡᱩᱢᱤ ᱨᱮᱭᱟᱜ ᱢᱟ ᱜᱚᱱᱰᱚᱜᱳᱞ ᱢᱟ ᱦᱩᱭᱩᱜ ᱠᱟᱱ, ᱦᱩᱭ ᱫᱟᱯᱮ᱾ ᱡᱚᱠᱷᱚᱱ ᱜᱚᱱᱰᱚᱜᱳᱞ ᱫᱟᱯᱮ ᱦᱩᱭᱩᱜ ᱠᱟᱱᱟ, ᱥᱮ ᱡᱟᱦᱟᱱᱟᱜ ᱜᱮᱯᱮ ᱪᱤᱠᱟᱹᱭ, ᱢᱮᱱᱠᱷᱟᱱ ᱚᱲᱟᱜ ᱫᱚ ᱟᱞᱚᱯᱮ ᱡᱮᱨᱮᱫᱟ᱾ ᱚᱲᱟᱜ ᱫᱚ ᱟᱞᱚᱯᱮ ᱡᱮᱨᱮᱫᱟ᱾ ᱦᱮᱸ᱾ ᱢᱟᱱᱮ ᱢᱟᱱᱟ ᱠᱮᱫ ᱠᱚᱣᱟ? ᱢᱟᱱᱟ ᱠᱮᱫ ᱠᱚᱣᱟᱧ, ᱱᱚᱣᱟ ᱫᱚ ᱟᱯᱮ ᱴᱷᱮᱱ ᱚᱱᱩᱨᱳᱫᱷ ᱠᱟᱱᱟ᱾ ᱛᱚ ᱟᱢ ᱥᱟᱛᱮ ᱠᱚ ᱫᱷᱟᱠᱟ ᱫᱷᱟᱹᱠᱤ ᱞᱮᱫᱟ ᱥᱮ ᱪᱮᱫ? ᱵᱟᱝ, ᱥᱮ ᱫᱷᱟᱠᱟ ᱫᱷᱟᱹᱠᱤ ᱫᱚ ᱮᱢᱚᱱ ᱵᱟᱠᱚ ᱫᱟᱲᱮᱭᱟᱫᱟ᱾ ᱦᱮᱸ᱾ ᱢᱟᱱᱮ ᱩᱱᱠᱩ ᱦᱚᱸ ᱠᱤᱪᱷᱩ ᱫᱚ ᱢᱟᱱᱮ ᱫᱷᱟᱠᱟ ᱫᱷᱟᱹᱠᱤ ᱞᱮᱠᱟ ᱤᱧ ᱛᱚ ᱮᱠᱮᱵᱟᱨᱮ ᱮᱠᱷᱮᱱᱟᱜ ᱫᱚ ᱵᱟᱝ ᱛᱟᱦᱮᱸ ᱠᱟᱱᱟ᱾ ᱚᱱᱟ ᱤᱭᱟᱹᱛᱮ ᱦᱚᱲᱢᱚ ᱫᱚ ᱞᱟᱜᱟᱣ ᱫᱚ ᱵᱟᱠᱚ ᱥᱟᱦᱚᱥ ᱞᱮᱫᱟ᱾ ᱡᱟᱭᱦᱳᱠ, ᱤᱱᱟᱹᱜ ᱢᱟᱨᱟᱝ ᱞᱟᱦᱟ ᱞᱮᱱᱟ ᱟᱨ ᱩᱱᱤᱜᱮ ᱢᱟᱱᱟ ᱠᱮᱫ ᱠᱚᱣᱟ, ᱠᱤᱪᱷᱩ ᱵᱩᱡᱷᱟᱹᱣ ᱧᱚᱜ ᱟᱫ ᱠᱚᱣᱟ᱾ ᱛᱚᱵᱮ ᱢᱟᱢᱟᱣᱟᱜ ᱡᱚᱢᱤ ᱫᱚ ᱵᱟᱠᱚ ᱟᱲᱟᱜ ᱠᱟᱫᱟ᱾ ᱚᱱᱟ ᱫᱚ ᱩᱞ ᱫᱟᱨᱮ ᱠᱚ ᱛᱟᱦᱮᱸ ᱠᱟᱱᱟ, ᱚᱱᱟ ᱠᱚ ᱥᱟᱱᱟᱢ ᱠᱚ ᱵᱚᱡ ᱜᱤᱰᱤ ᱠᱟᱫᱟ᱾ ᱟᱨ ᱦᱩᱲᱩ ᱜᱚᱰᱟ ᱠᱚᱦᱚᱸ᱾ ᱨᱚᱦᱚᱭ ᱞᱮᱫᱟᱞᱮ ᱦᱩᱲᱩ ᱠᱚ᱾ ᱦᱮᱸ, ᱦᱳᱭ᱾ ᱦᱩᱲᱩ ᱠᱚ ᱦᱚᱸ ᱨᱚᱦᱚᱭ ᱞᱮᱫᱟ, ᱚᱱᱟ ᱦᱩᱲᱩ ᱠᱚ ᱚᱨ ᱛᱩᱫ ᱠᱮᱫᱟ, ᱠᱚ ᱥᱤ ᱞᱟᱴᱯᱟᱴᱟᱣ ᱪᱟᱵᱟ ᱠᱮᱫᱟ᱾ ᱚ, ᱨᱚᱦᱚᱭ ᱞᱮᱫᱟ ᱯᱮ ᱦᱩᱲᱩ, ᱚᱱᱟ ᱠᱚ ᱡᱚᱛᱚ ᱠᱚ ᱥᱤ ᱜᱚᱡ ᱠᱮᱫᱟ᱾ ᱥᱤ ᱜᱚᱡ ᱠᱟᱛᱮ ᱠᱚ ᱟᱵᱟᱨ ᱠᱚ ᱨᱚᱦᱚᱭ ᱠᱮᱫᱟ᱾ ᱛᱚᱵᱮ ᱠᱚ ᱟᱨ ᱢᱤᱫᱴᱮᱡ ᱯᱷᱩᱴᱮᱡᱽ ᱤᱧ ᱞᱟᱜᱟᱣ ᱫᱟ ᱵᱚᱪᱟᱜᱚᱸᱡᱽ ᱨᱮᱭᱟᱜ, ᱫᱤᱱᱟᱡᱽᱯᱩᱨ ᱡᱮᱞᱟ ᱵᱚᱪᱟᱜᱚᱸᱡᱽ ᱛᱷᱟᱱᱟ, ᱚᱸᱰᱮᱱᱟᱜ ᱢᱤᱫᱴᱮᱡ ᱠᱞᱤᱯ ᱤᱧ ᱞᱟᱜᱟᱣ ᱫᱟ, ᱵᱷᱤᱰᱤᱭᱳ ᱧᱮᱞ ᱯᱮ᱾ ᱚᱸᱰᱮ ᱫᱚ ᱯᱨᱟᱭ 12 ᱵᱤᱜᱷᱟᱹ ᱡᱚᱢᱤ, ᱚᱸᱰᱮ ᱦᱚᱸ ᱚᱱᱠᱟ ᱠᱚ ᱥᱤ ᱞᱟᱴ ᱯᱟᱴᱟᱣ ᱠᱟᱜᱼᱟ, ᱨᱚᱦᱚᱭ ᱜᱚᱰᱟ ᱨᱮ ᱯᱤᱞᱟᱨ ᱠᱚ ᱟᱹᱪᱩᱨ ᱠᱟᱜᱼᱟ᱾ ᱩᱱᱠᱩ ᱠᱚ ᱦᱮᱡ ᱠᱟᱛᱮ ᱠᱚ ᱞᱟᱹᱭᱟ ᱠᱚ ᱦᱤᱡᱩᱜ ᱠᱟᱱᱟ ᱠᱚ᱾ ᱛᱟᱨᱯᱚᱨᱮ ᱠᱚ ᱢᱚᱸᱰᱷᱟᱭᱮᱱᱟ ᱩᱱᱠᱩ᱾ ᱳᱭ᱾ ᱦᱟᱸᱰᱮ ᱨᱩ ᱫᱚᱠᱚ ᱟᱸᱡᱚᱢ ᱟᱠᱟᱫ᱾ ᱴᱟᱢᱟᱠ ᱨᱩ ᱠᱚ ᱟᱸᱡᱚᱢ ᱠᱮᱫ᱾ ᱴᱟᱢᱟᱠ ᱡᱮ ᱛᱤᱱᱟᱹᱜ ᱠᱚ ᱠᱟᱹᱢᱤᱭᱟ᱾ ᱚᱱᱟ ᱫᱚ ᱚᱠᱚᱭ ᱵᱟᱠᱚ ᱵᱩᱡᱷᱟᱹᱣᱟ᱾ ᱵᱷᱟᱜᱤ ᱠᱟᱹᱢᱤᱭᱟ ᱴᱟᱢᱟᱠ ᱫᱚ᱾ ᱦᱮᱸ, ᱚᱱᱟ ᱤᱭᱟᱹ ᱠᱟᱛᱮ ᱚᱱᱟ ᱟᱲᱟᱜ ᱜᱚᱫ ᱠᱟᱛᱮ᱾ ᱦᱳᱭ᱾ ᱮᱱᱟᱱ ᱠᱷᱚᱱ ᱢᱮᱱᱫᱟ, ᱩᱰᱩᱠᱚᱜ ᱟᱵᱚᱱ ᱭᱟ, ᱩᱰᱩᱠᱚᱜ ᱟᱵᱚᱱ ᱭᱟ᱾ ᱩᱰᱩᱠ ᱞᱮᱱᱠᱷᱟᱱ ᱜᱮᱵᱚ ᱠᱩᱥᱤ ᱫᱟᱲᱮ ᱠᱮᱭᱟ᱾ ᱟᱵᱚ ᱦᱚᱲ ᱦᱚᱸ ᱡᱮᱵᱚᱱ ᱵᱟᱝ, ᱟᱵᱚ ᱢᱚᱫᱽᱫᱷᱮ ᱨᱮᱜᱮ ᱵᱟᱨ ᱫᱚᱞ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱠᱞᱤᱯ ᱯᱮ ᱧᱮᱞ ᱪᱩᱠᱟᱹᱣ ᱠᱮᱫᱟ, ᱟᱨ ᱵᱷᱤᱰᱤᱭᱳ ᱠᱞᱤᱯ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫᱟ ᱟᱨ ᱚᱠᱟᱴᱟᱜ ᱯᱮ ᱵᱩᱡᱷᱟᱹᱣ ᱠᱮᱫᱟ, ᱤᱧ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ ᱟᱯᱮᱭᱟᱜ ᱚᱯᱤᱱᱤᱭᱚᱱ ᱪᱮᱫ ᱠᱟᱱᱟ, ᱴᱷᱤᱠ ᱜᱮᱭᱟ? ᱟᱨ ᱤᱧ ᱦᱚᱸ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾